ᱥᱳᱥᱟᱞ ᱢᱤᱰᱤᱭᱟ ᱛᱟᱞᱟᱛᱮ, ᱠᱟᱜᱚᱡᱽ ᱥᱟᱠᱟᱢ ᱛᱟᱞᱟᱛᱮ ᱱᱮᱣᱛᱟ ᱜᱤᱨᱟᱹ ᱯᱟᱥᱱᱟᱣ ᱮᱱᱟ᱾ ᱡᱩᱢᱤᱫᱚᱜ ᱢᱮ, ᱞᱟᱹᱲᱦᱟᱹᱭ ᱢᱮ, ᱞᱟᱦᱟᱜ ᱢᱮ᱾ ᱮᱦᱳ ᱡᱩᱣᱟᱹᱱ, ᱫᱟᱨᱟᱭ ᱠᱟᱱ 25ᱮ ᱡᱩᱱ 2022 ᱥᱚᱱᱤᱵᱟᱨ ᱥᱮᱛᱟᱜ 9 ᱵᱟᱡᱟᱜ ᱚᱠᱛᱚ ᱠᱷᱚᱱ ᱵᱟᱸᱠᱩᱲᱟ ᱡᱮᱞᱟ ᱨᱮᱱ ᱡᱩᱣᱟᱹᱱ ᱠᱚ ᱟᱛᱮ ᱥᱤᱢᱞᱟᱯᱟᱞ ᱠᱚᱢᱤᱭᱩᱱᱤᱴᱤ ᱦᱚᱞ ᱵᱤᱰᱤᱳ ᱚᱯᱷᱤᱥ ᱨᱮ ᱢᱤᱫ ᱪᱮᱸᱜᱷᱟᱣᱟᱱᱟᱜ ᱡᱟᱹᱨᱩᱲᱟᱱ ᱜᱟᱞᱢᱟᱨᱟᱣ ᱦᱚᱦᱚ ᱦᱩᱭ ᱟᱠᱟᱱᱟ᱾ ᱚᱱᱟ ᱜᱟᱞᱢᱟᱨᱟᱣ ᱨᱮ ᱟᱢ ᱥᱟᱶᱛᱮ ᱟᱢᱨᱮᱱ ᱜᱟᱛᱮ ᱠᱚ ᱥᱟᱶᱛᱮ ᱠᱟᱛᱮ ᱥᱚᱦᱚᱨ ᱥᱮᱴᱮᱨ ᱞᱟᱹᱜᱤᱫ ᱱᱮᱦᱚᱨ ᱦᱩᱭᱩᱜ ᱠᱟᱱᱟ᱾ ᱱᱮᱦᱚᱨᱮ ᱫᱚᱦᱚ ᱠᱮᱫᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱵᱟᱸᱠᱩᱲᱟ ᱡᱮᱞᱟ ᱠᱚᱢᱚᱴ᱾ ᱢᱟ ᱮᱱᱠᱷᱟᱱ ᱱᱮᱰᱟᱣᱟᱠᱟᱱ ᱢᱟᱦᱟ ᱨᱮ ᱵᱩᱴᱟᱹᱣᱟᱠᱟᱱ ᱴᱷᱟᱶ ᱨᱮ ᱥᱚᱦᱚᱨ ᱥᱮᱴᱮᱨᱚᱜ ᱛᱟᱵᱚᱱ ᱯᱮ ᱵᱟᱲᱮ᱾ ᱟᱨ ᱱᱚᱣᱟ ᱜᱟᱞᱢᱟᱨᱟᱣ ᱨᱮ ᱢᱟᱨᱟᱝ ᱯᱮᱲᱟ ᱞᱮᱠᱟᱛᱮ ᱥᱚᱦᱚᱨ ᱥᱮᱴᱮᱨ ᱠᱚ ᱛᱟᱦᱮᱱ ᱠᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱮᱞᱟ ᱡᱚᱜᱚ ᱯᱟᱨᱜᱟᱱᱟ ᱢᱟᱹᱱ ᱥᱟᱢ ᱢᱟᱱᱰᱤ ᱜᱚᱢᱠᱮ, ᱵᱟᱸᱠᱩᱲᱟ ᱡᱮᱞᱟ ᱜᱚᱰᱮᱛ ᱢᱟᱹᱱ ᱵᱤᱯᱞᱚᱵ ᱥᱚᱨᱮᱱ ᱜᱚᱢᱠᱮ, ᱥᱤᱢᱞᱟᱯᱟᱞ ᱢᱩᱞᱩᱠ ᱯᱟᱨᱜᱟᱱᱟ ᱵᱟᱵᱟ ᱢᱟᱹᱱ ᱥᱩᱱᱤᱞ ᱠᱤᱥᱠᱩ ᱜᱚᱢᱠᱮ, ᱵᱟᱝᱦᱟᱹᱴᱤᱧ ᱢᱮᱫᱤᱱᱤᱯᱩᱨ ᱡᱮᱞᱟ ᱡᱚᱜᱚ ᱯᱟᱨᱜᱟᱱᱟ ᱢᱟᱹᱱ ᱢᱚᱱᱳᱨᱚᱧᱡᱚᱱ ᱢᱩᱨᱢᱩ ᱜᱚᱢᱠᱮ, ᱥᱟᱶᱛᱮ ᱟᱹᱫᱤᱵᱟᱹᱥᱤ ᱵᱟᱧᱪᱟᱣ ᱯᱨᱚᱠᱨᱤᱛᱤ ᱵᱟᱧᱪᱟᱣ ᱢᱚᱧᱪ ᱯᱟᱦᱴᱟ ᱠᱷᱚᱱ ᱥᱚᱦᱚᱨ ᱥᱮᱴᱮᱨ ᱠᱚ ᱛᱟᱦᱮᱱ ᱠᱟᱱ ᱥᱚᱣᱨᱚᱵᱷ ᱯᱨᱚᱠᱨᱤᱛᱤᱵᱟᱫᱤ ᱥᱟᱶᱛᱮ ᱨᱟᱡᱮᱥᱣᱚᱨ ᱴᱩᱰᱩ ᱜᱚᱢᱠᱮ᱾ ᱢᱟ ᱮᱱᱠᱷᱟᱱ ᱱᱮᱣᱛᱟ ᱜᱤᱨᱟᱹ ᱥᱟᱱᱟᱢ ᱠᱚᱴᱷᱮᱱ ᱯᱟᱥᱱᱟᱣ ᱥᱟᱹᱨᱤᱭᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱵᱟᱸᱠᱩᱲᱟ ᱡᱮᱞᱟ ᱠᱚᱢᱚᱴ ᱯᱟᱦᱴᱟ ᱠᱷᱚᱱ᱾ ᱢᱟ ᱮᱱᱠᱷᱟᱱ ᱡᱚᱦᱟᱨ᱾ ᱪᱤᱨᱜᱟᱹᱞ, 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 ᱪᱤᱨ ᱫᱚᱦᱤ ᱯᱤᱲᱚ᱾ ᱨᱚᱲ ᱚᱞ ᱦᱚᱸ ᱢᱮᱱᱟ, ᱥᱮᱨᱮᱧ ᱥᱮᱨᱣᱟ ᱦᱮᱱᱟ, ᱚᱛ ᱦᱟᱥᱟ ᱢᱮᱱᱟ, ᱵᱷᱤᱴᱟᱹ ᱵᱟᱲᱜᱮ ᱦᱮᱱᱟ᱾ ᱨᱚᱲ ᱚᱞ ᱦᱚᱸ ᱢᱮᱱᱟ, ᱥᱮᱨᱮᱧ ᱥᱮᱨᱣᱟ ᱦᱮᱱᱟ, ᱚᱛ ᱦᱟᱥᱟ ᱢᱮᱱᱟ, ᱵᱷᱤᱴᱟᱹ ᱵᱟᱲᱜᱮ ᱦᱮᱱᱟ, ᱨᱟᱜ ᱨᱚᱫᱚᱱᱮ ᱟᱢ ᱟᱹᱞᱤᱧ ᱠᱷᱮᱨᱣᱟᱲ, ᱱᱚᱣᱟ ᱯᱷᱩᱨᱜᱟᱹᱞ ᱫᱤᱥᱚᱢ ᱨᱮ᱾ ᱯᱷᱩᱨᱜᱟᱹᱞ, ᱯᱷᱩᱨᱜᱟᱹᱞ, ᱯᱷᱩᱨᱜᱟᱹᱞ᱾ ᱞᱮᱠ ᱫᱚ ᱚᱴᱟᱝᱚᱜ᱾ ᱪᱤᱨᱜᱟᱹᱞ, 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 ᱪᱤᱨ ᱫᱚ ᱦᱤᱯᱤᱲᱚᱜ᱾